ᱢᱟᱹᱡᱷᱤ ᱦᱟᱲᱟᱢ ᱚᱠᱚᱭ ᱠᱟᱱᱟᱭ? ᱥᱮᱨᱢᱟᱯᱩᱨᱤ ᱡᱟᱦᱟᱸ ᱪᱟᱹᱣᱲᱤᱭᱟᱹ ᱢᱮᱞᱟ ᱢᱮᱱᱟᱜ ᱫᱚ, ᱱᱤᱛᱚᱜ ᱪᱟᱹᱣᱲᱤᱭᱟᱹ ᱢᱮᱞᱟ ᱠᱷᱚᱱ ᱯᱮ ᱯᱩᱨᱤ ᱴᱷᱟᱹᱠᱩᱨᱮ ᱯᱚᱨᱤᱪᱟᱞᱚᱱᱮᱫ ᱫᱚ, ᱱᱚᱰᱮᱱᱤᱡ ᱫᱚ ᱢᱟᱹᱡᱷᱤ ᱦᱟᱲᱟᱢ ᱫᱚ ᱴᱷᱟᱹᱠᱩᱨ ᱡᱤᱣᱤ ᱠᱟᱱᱟᱭ᱾ ᱱᱩᱭ ᱴᱷᱟᱹᱠᱩᱨ ᱡᱤᱣᱤᱭᱟᱜ ᱡᱟᱦᱟᱸ ᱜᱮ ᱦᱤᱸᱥ ᱟᱹᱛᱩ ᱨᱮ ᱢᱟᱹᱡᱷᱤ ᱨᱩᱯ ᱨᱮ ᱥᱮ ᱥᱤᱨᱡᱚᱱ ᱟᱠᱟᱱ ᱫᱚ, ᱟᱨ ᱢᱚᱬᱮ ᱠᱚᱣᱟᱜ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱥᱮᱴᱮᱨ ᱟᱠᱟᱱ ᱫᱚ, ᱱᱚᱣᱟ ᱨᱮ ᱱᱩᱭ ᱢᱟᱹᱡᱷᱤ ᱜᱮ ᱴᱷᱟᱹᱠᱩᱨ ᱠᱟᱱᱟᱭ, ᱢᱟᱹᱡᱷᱤ ᱦᱟᱲᱟᱢ ᱜᱮ ᱴᱷᱟᱹᱠᱩᱨᱟᱜ ᱯᱟᱴᱟ ᱢᱚᱧᱪᱚᱯᱩᱨ ᱨᱮ ᱪᱚᱞ ᱟᱠᱟᱱᱟ᱾ ᱥᱮᱨᱢᱟᱯᱩᱨ ᱨᱮ ᱪᱟᱹᱣᱲᱤᱭᱟᱹ ᱢᱮᱞᱟ ᱨᱮᱱ ᱴᱷᱟᱹᱠᱩᱨ ᱢᱟᱹᱡᱷᱤ ᱦᱟᱲᱟᱢ ᱠᱟᱱᱟᱭ, ᱞᱤᱴᱟᱹ ᱜᱚᱰᱮᱛ ᱠᱟᱱᱟᱭ᱾ ᱢᱚᱧᱪᱚᱯᱩᱨᱤ ᱨᱮᱱᱟᱜ ᱢᱟᱹᱱᱢᱤᱭᱟᱜ ᱢᱤᱫᱴᱟᱝ ᱢᱤᱫᱴᱟᱝ ᱡᱚᱱᱚᱯᱚᱫ, ᱢᱤᱫᱴᱟᱝ ᱢᱤᱫᱴᱟᱝ ᱡᱟᱦᱟᱸ ᱟᱹᱛᱩ ᱵᱮᱨᱮᱫ ᱟᱠᱟᱱ ᱫᱚ, ᱟᱵᱚᱣᱟᱜ ᱥᱟᱹᱨᱤ ᱫᱷᱚᱨᱚᱢ ᱨᱮᱱᱟᱜ ᱦᱤᱸᱥ ᱨᱮ ᱟᱵᱚᱣᱟᱜ ᱴᱷᱟᱹᱠᱩᱨᱟᱜ ᱥᱟᱥᱚᱱ ᱵᱮᱵᱚᱥᱛᱷᱟ ᱟᱹᱛᱩ ᱨᱮ ᱵᱮᱨᱮᱞ ᱢᱮᱱᱟᱜᱼᱟ᱾ ᱱᱚᱰᱮ ᱫᱚ ᱴᱷᱟᱹᱠᱩᱨᱟᱜ ᱯᱟᱴᱟ ᱜᱮ ᱢᱟᱹᱡᱷᱤ ᱦᱟᱲᱟᱢ ᱠᱟᱱᱟ, ᱱᱚᱰᱮ ᱫᱚ ᱜᱚᱰᱮᱛᱟᱜ ᱯᱟᱴᱟ ᱫᱚ ᱞᱤᱴᱟᱹᱣᱟᱜ ᱯᱟᱴᱟ ᱜᱮ ᱜᱚᱰᱮᱛ ᱠᱟᱱᱟ᱾ ᱛᱟ ᱱᱚᱜᱼᱚ ᱵᱚᱸᱜᱟ ᱯᱟᱴᱟ ᱥᱮᱨᱢᱟᱯᱩᱨᱤ ᱠᱷᱚᱱ ᱦᱮᱡ ᱟᱠᱟᱱ ᱠᱷᱟᱹᱛᱤᱨ ᱛᱮ ᱢᱚᱧᱪᱚᱯᱩᱨᱤ ᱨᱮ ᱡᱟᱦᱟᱸ ᱢᱟᱹᱡᱷᱤ ᱛᱷᱟᱱ ᱵᱮᱱᱟᱣ ᱟᱠᱟᱱ ᱫᱚ, ᱱᱚᱣᱟ ᱢᱟᱹᱡᱷᱤ ᱛᱷᱟᱱ ᱨᱮᱱ ᱢᱟᱲᱛᱮ ᱫᱚ ᱢᱟᱹᱡᱷᱤ ᱦᱟᱲᱟᱢ ᱠᱟᱱᱟᱭ᱾ ᱛᱟᱦᱞᱮ ᱱᱚᱜᱼᱚ ᱱᱚᱝᱠᱟ ᱢᱤᱫ ᱢᱟᱹᱡᱷᱤ ᱦᱚᱯᱚᱱ ᱨᱮ, ᱢᱤᱫ ᱵᱟᱵᱟ ᱟᱭᱳᱣᱟᱜ ᱦᱚᱯᱚᱱ ᱨᱮ ᱟᱵᱚ ᱠᱟᱱ ᱢᱮᱱᱟᱜ, ᱥᱤᱨᱡᱚᱱ ᱠᱟᱛᱮ ᱢᱮᱱᱟᱜ ᱵᱚᱱ ᱞᱮᱠᱷᱟᱱ, 5 ᱥᱮᱨᱢᱟ ᱚᱱᱛᱚᱨ ᱚᱱᱛᱚᱨ ᱟᱵᱚᱣᱟᱜ ᱥᱟᱱᱟᱢ ᱪᱷᱩᱸᱛ ᱵᱩᱠᱩᱛ ᱢᱤᱫ ᱢᱟᱹᱡᱷᱤ ᱨᱮᱵᱚᱱ ᱢᱩᱪᱟᱹᱫ ᱞᱟᱹᱜᱤᱫ ᱛᱮ ᱢᱟᱜ ᱢᱚᱬᱮᱜ ᱟᱵᱚᱱ᱾ ᱟᱵᱚ ᱢᱤᱫ ᱵᱚᱝᱥᱚ ᱨᱮᱱ ᱦᱚᱲ ᱦᱟᱱᱛᱮ ᱱᱟᱛᱮ ᱛᱮ ᱮᱛᱚᱢ ᱠᱚᱸᱭᱮ ᱛᱮ ᱥᱩᱨ ᱥᱟᱺᱜᱤᱧ ᱚᱠᱟ ᱠᱚᱨᱮ ᱢᱮᱱᱟᱜ ᱵᱚᱱᱟ, ᱟᱫ ᱟᱠᱟᱱᱟ ᱵᱚᱱ, ᱴᱩᱰᱟᱹᱝ ᱠᱟᱱᱟ ᱥᱟᱨᱟ ᱫᱷᱟᱹᱨᱛᱤ ᱡᱟᱠᱟᱛ᱾ ᱛᱤᱱᱨᱮ ᱚᱠᱚᱭ ᱠᱚ ᱜᱩᱡᱩᱜ ᱠᱟᱱᱟ, ᱜᱩᱨᱩᱜ ᱠᱟᱱᱟ ᱠᱚ, ᱛᱤᱱᱨᱮ ᱪᱷᱩᱸᱛᱚᱜ ᱠᱟᱱᱟ, ᱢᱩᱠᱩᱛᱚᱜ ᱠᱟᱱᱟ, ᱵᱚᱝᱥᱚ ᱨᱮ ᱠᱷᱚᱡᱽ ᱛᱚᱞᱟᱥ ᱵᱟᱵᱚᱱ ᱵᱟᱲᱟᱭᱟ᱾ ᱛᱟᱦᱞᱮ ᱟᱹᱛᱩ ᱨᱮ ᱟᱵᱚ ᱥᱮᱨᱢᱟᱴᱤ ᱨᱮ ᱢᱤᱫ ᱫᱷᱟᱣ ᱟᱵᱚ ᱚᱱᱟ ᱵᱟᱦᱟ ᱵᱚᱸᱜᱟ ᱥᱚᱢᱚᱭ ᱫᱚ ᱵᱟᱦᱟ ᱵᱚᱱ ᱟᱬᱜᱚᱭᱟ, ᱟᱬᱜᱚ ᱠᱟᱛᱮᱫ ᱟᱵᱚ ᱵᱟᱹᱭᱥᱟᱹᱠᱷ ᱨᱮ ᱪᱟᱸᱫᱚᱭ ᱢᱩᱞᱩᱜ ᱞᱮᱱᱠᱷᱟᱱ ᱫᱚ ᱢᱟᱜ ᱢᱚᱬᱮᱜ ᱟᱵᱚᱱ᱾ ᱱᱚᱜᱼᱚ ᱱᱟ ᱢᱟᱜ ᱢᱚᱬᱮ ᱟᱵᱚ ᱡᱟᱦᱟᱸᱭ ᱯᱩᱱ ᱠᱟᱴᱟ ᱫᱟᱲᱮ ᱵᱚᱱ ᱢᱟᱜ ᱟᱠᱟᱫᱚ, ᱱᱩᱠᱩ ᱫᱟᱲᱮ ᱪᱷᱮᱫ ᱞᱟᱹᱜᱤᱫ ᱛᱮ ᱥᱮᱨᱢᱟᱯᱩᱨᱤ ᱠᱷᱚᱱ ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱱᱩᱠᱩ ᱥᱟᱱᱟᱢ ᱵᱚᱸᱜᱟ ᱢᱟᱹᱱᱢᱤ ᱥᱟᱫᱚᱢ ᱨᱩᱯ ᱨᱮ ᱢᱚᱧᱪᱚᱯᱩᱨᱤ ᱨᱮᱠᱚ ᱟᱬᱜᱚᱱᱟ᱾ ᱱᱩᱠᱩ ᱜᱮ ᱫᱟᱲᱮ ᱠᱚ ᱪᱷᱮᱫ ᱠᱚᱣᱟ᱾ ᱱᱚᱣᱟ ᱟᱵᱚ ᱵᱷᱟᱹᱜᱤ ᱵᱟᱹᱲᱤᱡ ᱨᱮᱱᱟᱜ ᱠᱟᱛᱷᱟ ᱠᱚ ᱞᱟᱹᱭᱟ, ᱟᱵᱚ ᱥᱚᱸᱜᱮ ᱮᱱᱮᱡ ᱟᱠᱚ, ᱥᱮᱨᱮᱧ ᱟᱠᱚ, ᱟᱵᱚ ᱥᱚᱸᱜᱮ ᱠᱚ ᱨᱟᱹᱥᱠᱟᱹ ᱥᱩᱞᱟᱹᱝᱟ, ᱵᱷᱟᱹᱜᱤ ᱵᱟᱹᱲᱤᱡ ᱠᱚ ᱞᱟᱹᱭ ᱥᱚᱡᱷᱮ ᱦᱚᱴᱚ ᱟᱵᱚᱱᱟ᱾ ᱛᱟ ᱱᱚᱣᱟ ᱢᱟᱜ ᱢᱚᱬᱮ ᱡᱚᱠᱷᱚᱱ ᱜᱮ ᱟᱹᱛᱩ ᱨᱮ ᱥᱟᱵᱚᱜᱼᱟ, ᱱᱟᱭ ᱨᱟᱪᱟ ᱨᱮ ᱫᱩᱲᱩᱵ ᱠᱟᱛᱮ ᱢᱟᱜ ᱢᱚᱬᱮ ᱨᱮᱱᱟᱜ ᱫᱤᱱ ᱠᱚ ᱥᱟᱵᱟ, ᱚᱱᱠᱟᱱ ᱜᱮ ᱟᱹᱛᱩ ᱨᱮᱱ ᱥᱟᱱᱟᱢ ᱵᱚᱸᱜᱟ ᱵᱩᱨᱩ, ᱫᱤᱥᱚᱢ ᱵᱚᱸᱜᱟ ᱠᱚ ᱪᱤᱨᱜᱟᱹᱞ ᱩᱛᱟᱹᱨᱚᱜᱼᱟ᱾ ᱱᱩᱠᱩ ᱢᱚᱧᱪᱚᱯᱩᱨᱤ ᱨᱮ ᱟᱠᱚ ᱟᱬᱜᱚᱱ ᱞᱟᱹᱜᱤᱫ, ᱟᱠᱚ ᱦᱚᱸ ᱥᱤᱛ ᱥᱩᱪᱤ ᱨᱮ ᱛᱟᱦᱮᱱ ᱞᱟᱹᱜᱤᱫ ᱱᱩᱠᱩ ᱠᱚ ᱟᱬᱜᱚᱱᱟᱠᱚ᱾ ᱛᱟᱦᱞᱮ ᱱᱩᱠᱩ ᱱᱚᱣᱟ ᱢᱟᱜ ᱢᱚᱬᱮ ᱨᱮᱱᱟᱜ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱱᱚᱣᱟ ᱫᱚ ᱟᱵᱚ ᱪᱟᱹᱛ, ᱯᱷᱟᱹᱜᱩᱱ ᱨᱮ ᱡᱟᱦᱟᱸ ᱵᱚᱱ, ᱪᱟᱹᱛ ᱞᱟᱦᱟ ᱯᱷᱟᱹᱜᱩᱱ ᱨᱮ ᱡᱟᱦᱟᱸ ᱵᱚᱱ ᱵᱟᱦᱟ ᱵᱚᱱ ᱟᱬᱜᱚ ᱟᱠᱟᱫ ᱫᱚ, ᱱᱚᱣᱟ ᱵᱟᱦᱟ ᱨᱮᱵᱚᱱ ᱵᱚᱸᱜᱟ ᱵᱚᱱ ᱢᱮᱛᱟ ᱠᱚᱣᱟ ᱡᱮ, "ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱵᱟᱦᱟ ᱞᱮ ᱟᱬᱜᱚ ᱟᱯᱮ ᱠᱟᱱᱟ, ᱱᱚᱣᱟ ᱛᱮᱜᱮ ᱵᱟᱦᱟ ᱠᱚᱜ ᱯᱮ᱾ ᱱᱮᱥ ᱫᱚᱞᱮ ᱢᱟᱜ ᱢᱚᱬᱮ ᱟᱯᱮᱭᱟ, ᱨᱟᱹᱥᱠᱟᱹ ᱦᱚᱪᱚ ᱯᱮᱭᱟᱞᱮ, ᱵᱟᱹᱭᱥᱟᱹᱠᱷ ᱪᱟᱸᱫᱳᱭ ᱢᱩᱞᱩᱜ ᱞᱮᱱᱠᱷᱟᱱ ᱞᱮ ᱢᱟᱜ ᱢᱚᱬᱮ ᱟᱯᱮᱭᱟ, ᱱᱚᱣᱟ ᱧᱩᱛᱩᱢ ᱛᱮᱞᱮ ᱱᱮᱣᱛᱟ ᱠᱟᱫ ᱯᱮᱭᱟ, ᱢᱟ ᱟᱛᱟᱝ ᱠᱟᱜ ᱛᱮᱞᱟ ᱠᱟᱜ ᱯᱮ ᱜᱚᱸᱥᱟᱭ᱾" ᱩᱱ ᱨᱮᱜᱮ ᱟᱵᱚᱨᱮᱱ ᱟᱹᱛᱩ ᱨᱮ ᱡᱟᱦᱟᱸᱭ ᱥᱟᱱᱟᱢ ᱵᱚᱸᱜᱟ ᱵᱩᱨᱩ ᱢᱮᱱᱟᱜ ᱠᱚᱫᱚ, ᱱᱩᱠᱩ ᱥᱟᱱᱟᱢ ᱠᱚ ᱪᱤᱨᱜᱟᱹᱞ ᱮᱱᱟ ᱡᱮ ᱵᱟᱝ, ᱱᱮᱥ ᱫᱚ ᱢᱟᱜ ᱢᱚᱬᱮ ᱱᱮᱰᱟ ᱢᱮᱱᱟᱜᱼᱟ, ᱦᱟᱸᱰᱮ ᱪᱟᱞᱟᱜ ᱟᱵᱚᱱ᱾ ᱛᱟᱦᱞᱮ ᱱᱚᱣᱟ ᱢᱟᱜ ᱢᱚᱬᱮ ᱟᱵᱚ ᱥᱟᱱᱟᱢ ᱦᱚᱲ ᱜᱮ, ᱟᱵᱚ ᱮᱨᱟ ᱩᱨᱩ ᱜᱤᱫᱟᱹᱨ ᱯᱤᱫᱟᱹᱨ, ᱟᱵᱚ ᱢᱟᱹᱡᱷᱤ ᱜᱚᱰᱮᱛ ᱡᱚᱜᱽ ᱢᱟᱹᱡᱷᱤ ᱯᱟᱨᱟᱱᱤᱠ ᱱᱟᱭᱠᱮ ᱟᱹᱛᱩ ᱨᱮᱱ ᱜᱩᱱᱤ ᱜᱩᱨᱤᱵ ᱡᱚᱛᱚ ᱢᱮᱱᱟᱜ ᱵᱚᱱ ᱫᱚ, ᱥᱟᱱᱟᱢ ᱦᱚᱲ ᱵᱚᱱ ᱩᱢᱩᱜᱼᱟ᱾ ᱩᱢᱩᱜ ᱟᱵᱚᱱ, ᱱᱟᱲᱠᱟᱜ ᱟᱵᱚᱱ᱾ ᱩᱢ ᱱᱟᱲᱠᱟ ᱠᱟᱛᱮ, ᱥᱤᱫ ᱥᱩᱪᱤ ᱠᱟᱛᱮ ᱟᱵᱚ ᱵᱚᱱ ᱛᱟᱦᱮᱸ ᱞᱮᱱᱠᱷᱟᱱ ᱜᱮ ᱟᱵᱚ ᱚᱲᱟᱜ ᱨᱮᱱ ᱥᱟᱱᱟᱢ ᱵᱚᱸᱜᱟ ᱵᱩᱨᱩ ᱦᱚᱸ, ᱟᱵᱚᱨᱮᱱ ᱦᱟᱯᱲᱟᱢ ᱵᱚᱸᱜᱟ ᱦᱚᱸ ᱥᱟᱱᱟᱢ ᱠᱚ ᱪᱤᱨᱜᱟᱹᱞᱚᱜᱼᱟ᱾ ᱱᱩᱠᱩ ᱠᱚ ᱱᱚᱜᱼᱚᱭ ᱛᱮᱦᱮᱧ ᱫᱚ ᱨᱟᱹᱥᱠᱟᱹ ᱠᱟᱱᱟ, ᱟᱞᱮ ᱠᱚ ᱦᱚᱦᱚᱣᱟᱞᱮ ᱠᱟᱱᱟ᱾ ᱛᱟᱦᱞᱮ ᱟᱵᱚ ᱮᱠᱮᱱ ᱟᱵᱚ ᱫᱚ ᱵᱟᱵᱚᱱ ᱩᱢᱩᱜᱼᱟ, ᱟᱵᱚ ᱵᱚᱸᱜᱟ ᱵᱩᱨᱩ ᱵᱚᱱ ᱩᱢ ᱠᱚᱣᱟ, ᱟᱵᱚ ᱱᱟᱭᱠᱮ ᱨᱟᱪᱟ ᱵᱚᱱ ᱡᱟᱜᱟᱣᱟ, ᱢᱟᱜ ᱢᱚᱬᱮ ᱦᱤᱞᱳᱜ ᱚᱱᱮ ᱦᱚᱞᱟ ᱵᱚᱱ ᱡᱟᱜᱟᱣ ᱠᱟᱫᱟ, ᱟᱵᱚ ᱩᱢ ᱮᱱᱟ ᱵᱚᱱ, ᱟᱵᱚ ᱵᱚᱸᱜᱟ ᱵᱩᱨᱩ ᱠᱚ ᱩᱢ ᱮᱱᱟ, ᱵᱚᱸᱜᱟ ᱟᱬᱜᱚ ᱠᱟᱛᱮ ᱱᱚᱣᱟ ᱠᱟᱛᱷᱟ ᱠᱚ ᱞᱟᱹᱭᱟᱫ ᱵᱚᱱᱟ᱾ ᱛᱟ ᱱᱚᱜᱼᱚᱭ ᱟᱵᱚ ᱱᱚᱣᱟ ᱢᱟᱜ ᱢᱚᱬᱮ ᱨᱮᱱᱟᱜ ᱡᱟᱦᱟᱸ ᱠᱟᱹᱢᱤ ᱦᱚᱨᱟ ᱢᱮᱱᱟᱜ ᱛᱟᱵᱚᱱ ᱫᱚ, ᱵᱚᱸᱜᱟ ᱵᱩᱨᱩ ᱢᱮᱱᱟᱜ ᱛᱟᱵᱚᱱ ᱫᱚ, ᱱᱚᱣᱟ ᱠᱟᱹᱢᱤ ᱦᱚᱨᱟ ᱨᱮ ᱥᱟᱱᱟᱢ ᱦᱚᱲ ᱡᱩᱫᱤ ᱵᱟᱵᱚᱱ ᱥᱩᱯᱨᱩᱫ ᱞᱮᱱᱟ, ᱥᱮ ᱥᱮᱨᱢᱟ ᱴᱤ ᱨᱮ ᱢᱤᱫ ᱫᱷᱟᱣ ᱠᱟᱛᱮ 5 ᱥᱮᱨᱢᱟ ᱚᱱᱛᱚᱨ ᱢᱚᱬᱮ ᱨᱮ ᱵᱟᱵᱚᱱ ᱢᱟᱜ ᱟᱫ ᱠᱚᱣᱟ, ᱛᱟ ᱟᱹᱛᱩ ᱨᱮᱱᱟᱜ ᱡᱟᱦᱟᱸ ᱵᱚᱸᱜᱟ ᱵᱩᱨᱩ ᱨᱮᱱᱟᱜ ᱴᱮᱢᱯᱟᱨᱢᱮᱱᱴ ᱵᱟᱝ ᱠᱮᱴᱮᱡ ᱞᱮᱱᱟ᱾ ᱟᱹᱛᱩ ᱨᱮᱱ ᱟᱵᱚ ᱥᱟᱱᱟᱢ ᱦᱚᱲᱟᱜ ᱡᱤᱣᱤ ᱨᱮᱱᱟᱜ ᱡᱟᱦᱟᱸ ᱫᱟᱲᱮ, ᱥᱟᱠᱟ ᱫᱟᱲᱮ ᱵᱟᱵᱚᱱ ᱟᱛᱟᱝ ᱞᱮᱫᱟ᱾ ᱟᱵᱚ ᱱᱚᱣᱟ ᱢᱟᱜ ᱢᱚᱬᱮ ᱫᱚ ᱢᱟᱨᱟᱝ ᱦᱤᱸᱥ ᱠᱟᱱᱟ᱾ ᱟᱵᱚ ᱮᱨᱟ ᱨᱮᱱ ᱡᱚᱛᱚ ᱵᱟᱹᱦᱩ ᱥᱮ ᱛᱚᱨᱚᱯ ᱨᱮᱱ, ᱟᱵᱚ ᱢᱟᱹᱭ ᱛᱚᱨᱚᱯ ᱨᱮᱱ, ᱥᱮ ᱡᱟᱶᱟᱭ ᱛᱚᱨᱚᱯ ᱨᱮᱱ, ᱵᱟᱹᱵᱩ ᱛᱚᱨᱚᱯ ᱨᱮᱱ ᱛᱤᱱᱟᱹᱜ ᱜᱟᱱ ᱢᱮᱱᱟᱜ ᱠᱚᱣᱟ, ᱡᱚᱛᱚ ᱵᱚᱱ ᱱᱮᱣᱛᱟ ᱠᱚᱣᱟ᱾ ᱟᱵᱚᱨᱮᱱ ᱦᱚᱯᱚᱱ ᱮᱨᱟ ᱢᱤᱥᱨᱟ ᱫᱚ ᱱᱮᱣᱛᱟ ᱜᱮ ᱦᱩᱭᱩᱜᱼᱟ᱾ ᱱᱩᱠᱩ ᱦᱮᱡ ᱠᱟᱛᱮ ᱮᱱᱮᱡ ᱟᱠᱚ, ᱥᱩᱞᱟᱹᱝ ᱟᱠᱚ, ᱱᱚᱣᱟ ᱠᱚ ᱟᱵᱚ ᱥᱮᱱ ᱠᱚ ᱥᱮᱱᱚᱜ ᱟᱠᱚ᱾ ᱟᱵᱚ ᱢᱟᱜ ᱢᱚᱬᱮ ᱨᱮ ᱡᱟᱦᱟᱸᱭ ᱫᱟᱲᱮ ᱵᱚᱱ ᱮᱢᱟᱜ ᱠᱚᱣᱟ, ᱥᱮ ᱵᱟᱦᱟ ᱨᱮ ᱡᱟᱦᱟᱸᱭ ᱵᱚᱱ ᱫᱟᱲᱮ ᱵᱚᱱ ᱮᱢᱟᱜ ᱠᱚᱣᱟ, ᱪᱷᱮᱫ ᱠᱚᱣᱟ, ᱥᱟᱱᱟᱢ ᱦᱚᱲ ᱜᱮ ᱢᱤᱫ ᱴᱷᱮᱱ ᱵᱚᱱ ᱡᱚᱢ ᱦᱟᱹᱴᱤᱧᱟ᱾ ᱚᱠᱚᱭ ᱦᱚᱸ ᱟᱯᱟᱱ ᱟᱹᱯᱤᱱ ᱚᱲᱟᱜ ᱵᱟᱵᱚᱱ ᱤᱫᱤ ᱠᱚᱣᱟ᱾ ᱡᱟᱦᱟᱸᱭ ᱟᱹᱛᱩ ᱨᱮᱠᱚ ᱨᱚᱲ ᱫᱚᱦᱚ ᱠᱟᱫᱟ, ᱥᱮ ᱠᱚ ᱚᱱᱟ ᱜᱚᱜ ᱵᱷᱟᱹᱨᱭᱟᱹ ᱠᱚ ᱧᱟᱢ ᱠᱮᱫᱟ, ᱱᱩᱠᱩ ᱡᱟᱦᱟᱸ ᱫᱟᱲᱮ ᱠᱚ ᱟᱹᱜᱩᱭᱟ, ᱩᱱᱠᱩ ᱫᱤᱠᱩ ᱞᱮᱠᱟ ᱢᱟᱱᱥᱤᱠ ᱠᱟᱛᱮ, ᱪᱷᱮᱫ ᱠᱟᱛᱮ ᱚᱲᱟᱜ ᱤᱫᱤ ᱠᱮᱫᱮ, ᱡᱚᱢ ᱠᱮᱫᱮ, ᱚᱱᱠᱟᱱᱟᱜ ᱥᱤᱥᱴᱮᱢ ᱫᱚ ᱟᱵᱚ ᱵᱟᱝ ᱠᱟᱱᱟ᱾ ᱟᱵᱚ ᱫᱚ ᱱᱚᱰᱮ ᱜᱮ ᱢᱚᱬᱮ ᱦᱚᱲ ᱛᱮ, ᱢᱚᱬᱮ ᱦᱚᱲ ᱴᱷᱮᱱ ᱡᱟᱦᱟᱸ ᱫᱤᱥᱚᱢ ᱦᱚᱲ, ᱥᱟᱱᱟᱢ ᱦᱚᱲ ᱵᱚᱱ ᱡᱚᱢ ᱥᱟᱸᱜᱮᱭᱟ᱾ ᱟᱵᱚ ᱯᱮᱲᱟ ᱯᱟᱹᱲᱦᱟᱹ ᱡᱟᱦᱟᱸᱭ ᱠᱚ ᱦᱮᱡ ᱟᱠᱟᱱ, ᱟᱵᱚ ᱢᱟᱜ ᱢᱚᱬᱮ ᱨᱮ ᱥᱟᱱᱟᱢ ᱦᱚᱲ ᱜᱮ ᱱᱚᱰᱮ ᱜᱮ ᱡᱷᱚᱛᱚ ᱜᱮ ᱯᱨᱚᱥᱟᱫ ᱢᱤᱫᱴᱮᱱ ᱦᱟᱹᱴᱤᱧ ᱠᱟᱛᱮ ᱠᱚ ᱡᱚᱢᱟ᱾ ᱱᱚᱣᱟ ᱡᱚᱢ ᱨᱮᱱᱟᱜ ᱦᱤᱸᱥ ᱢᱮᱱᱟᱜᱼᱟ, ᱟᱵᱚ ᱵᱚᱦᱚᱜ ᱥᱚᱲᱮ ᱵᱚᱱ ᱥᱚᱲᱮᱭᱟ, ᱱᱚᱣᱟ ᱟᱨᱚ ᱵᱚᱱ ᱩᱭᱩᱜ ᱫᱚᱦᱲᱟᱭᱟ᱾ ᱟᱵᱚ ᱥᱟᱱᱟᱢ ᱵᱚᱸᱜᱟ ᱵᱩᱨᱩ ᱨᱮ ᱟᱭᱳ ᱦᱚᱲ ᱵᱟᱠᱚ ᱦᱤᱡᱩᱜ ᱛᱟᱵᱚᱱᱟ, ᱢᱮᱱᱠᱷᱟᱱ ᱮᱠᱮᱱ ᱵᱟᱦᱟ ᱨᱮ, ᱢᱟᱜ ᱢᱚᱬᱮ ᱨᱮ ᱟᱵᱚᱨᱮᱱ ᱡᱟᱦᱮᱨ ᱮᱨᱟᱭ ᱢᱟᱲᱛᱮᱜ ᱠᱷᱟᱹᱛᱤᱨ ᱛᱮ, ᱢᱟᱨᱟᱝᱚᱜ ᱠᱷᱟᱹᱛᱤᱨ ᱛᱮ ᱟᱵᱚ ᱟᱭᱳ ᱦᱚᱲ ᱡᱟᱦᱮᱨ ᱛᱷᱟᱱ ᱨᱮ ᱱᱟᱭᱠᱮ ᱫᱟᱨᱟᱢ ᱠᱚ ᱦᱤᱡᱩᱜᱼᱟ᱾